ᱩᱱ ᱥᱚᱢᱚᱭ ᱫᱚ? ᱦᱮᱸ? ᱪᱮᱫ ᱮᱢ ᱪᱤᱠᱟᱹᱭᱮᱫ ᱛᱟᱦᱮᱸᱫ? ᱪᱮᱫ ᱪᱤᱠᱟᱹ, ᱫᱩᱲᱩᱵ ᱠᱟᱱ ᱛᱟᱦᱮᱸ ᱠᱟᱹᱱᱟᱹᱧ, ᱠᱚᱭᱚᱜ ᱠᱟᱜ ᱛᱟᱦᱮᱸ᱾ ᱦᱮᱸ᱾ ᱚᱱᱟ ᱦᱤᱡᱩᱜ ᱞᱟᱦᱟ? ᱚᱱᱟ ᱦᱤᱡᱩᱜ ᱞᱟᱦᱟ ᱫᱚ ᱤᱧ ᱫᱟᱬᱟ ᱵᱟᱲᱟᱭ ᱠᱟᱱ ᱛᱟᱦᱮᱸ ᱠᱟᱱᱟ᱾ ᱦᱮᱸ᱾ ᱟᱫᱚ ᱚᱱᱟ ᱦᱮᱡ ᱮᱱ ᱠᱷᱟᱱ ᱫᱚ ᱧᱤᱨ ᱵᱚᱞᱚᱭᱮᱱᱟ ᱚᱲᱟᱜ ᱛᱮ᱾ ᱵᱩᱰᱷᱤ ᱚᱠᱛᱮ ᱨᱮᱢ ᱧᱮᱞ ᱮᱱᱟ, ᱦᱮᱸ? ᱵᱟᱠᱷᱟᱡ ᱫᱚ᱾ ᱵᱟᱝ ᱦᱩᱭ ᱠᱟᱱ ᱛᱟᱦᱮᱱᱟ ᱟᱢᱟᱜ ᱠᱩᱲᱤ ᱚᱠᱛᱮ ᱨᱮᱦᱚᱸ ᱱᱚᱝᱠᱟ? ᱵᱟᱝ, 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 ᱵᱟᱹᱧ ᱧᱮᱞ ᱠᱟᱜ ᱛᱟᱦᱮᱱᱟ᱾ ᱦᱮᱸ᱾ ᱱᱤᱛᱚᱜ ᱵᱩᱰᱷᱤ ᱚᱠᱛᱮ ᱨᱮ ᱧᱮᱞ ᱧᱟᱢᱚᱜ ᱠᱟᱱᱟ᱾ ᱦᱮᱸ᱾ ᱢᱟ ᱟᱫᱚ ᱢᱤᱫᱴᱮᱡ ᱤᱭᱟᱹ ᱥᱤᱠᱷᱱᱟᱹᱛ ᱦᱚᱸ ᱵᱚᱞᱮ ᱞᱟᱹᱭ ᱦᱚᱴᱚ ᱫᱟᱲᱮᱭᱟᱠᱚᱣᱟ, ᱵᱟᱝ? ᱦᱮᱸ᱾ ᱦᱮᱸ᱾ ᱚᱱᱟᱛᱮ, ᱦᱮᱸ᱾ ᱚᱱᱟᱜᱮ ᱩᱱᱠᱩ ᱦᱚᱸ ᱦᱟᱸᱰᱮᱱ ᱠᱚ ᱦᱚᱸᱧ ᱠᱩᱞᱤ ᱠᱮᱫ ᱠᱚᱣᱟ, ᱟᱯᱮ ᱦᱚᱸ ᱵᱩᱰᱷᱤ ᱚᱠᱛᱮ ᱨᱮᱯᱮ ᱧᱮᱞ ᱞᱮᱱᱟ? ᱦᱮᱸ ᱵᱟᱹᱵᱩ, ᱵᱩᱰᱷᱤ ᱚᱠᱛᱮ ᱨᱮᱞᱮ ᱧᱮᱞ ᱞᱮᱱᱟ᱾ ᱵᱟᱠᱷᱟᱡ ᱫᱚ, ᱦᱚᱸᱜᱼᱚᱭ ᱠᱩᱲᱤ ᱠᱷᱚᱱ ᱵᱩᱰᱷᱤᱭᱮᱱᱟ, ᱵᱟᱹᱧ ᱧᱮᱞ ᱠᱟᱫ ᱛᱟᱦᱮᱱᱟ᱾ ᱟᱫᱚ ᱦᱚᱸᱜᱼᱚᱭ ᱵᱩᱰᱷᱤ ᱥᱚᱢᱚᱭ ᱨᱮᱦᱚᱸᱧ ᱧᱮᱞ ᱠᱮᱫᱟ᱾ ᱧᱮᱞ ᱠᱮᱫᱟ, ᱚᱱᱟᱜᱮ ᱦᱮᱸ᱾ ᱨᱟᱹᱥᱠᱟᱹ ᱟᱨ ᱪᱮᱫ᱾ ᱟᱨ ᱵᱟᱠᱷᱟᱡ ᱩᱱᱟᱹᱜ ᱫᱤᱱ ᱚᱲᱟᱜ ᱦᱚᱸ ᱵᱟᱝ ᱵᱟᱹᱲᱤᱡᱚᱜ ᱠᱟᱱ ᱛᱟᱦᱮᱸ ᱠᱟᱱᱟ ᱥᱮ, ᱦᱚᱲ ᱠᱚᱦᱚᱸ ᱵᱟᱠᱚ ᱵᱟᱡᱟᱜ ᱠᱟᱱ ᱛᱟᱦᱮᱸ ᱠᱟᱱᱟ᱾ ᱟᱨ ᱱᱤᱛᱚᱜ ᱫᱚ ᱤᱧ ᱵᱩᱰᱷᱤᱭᱮᱱᱟ, ᱤᱧ ᱵᱩᱰᱷᱤ ᱚᱠᱛᱮ ᱨᱮ ᱧᱮᱞ ᱠᱮᱫᱟ ᱵᱚᱞᱮ ᱚᱲᱟᱜ ᱦᱚᱸᱭ ᱨᱟᱹᱯᱩᱫ ᱤᱫᱤ ᱠᱮᱫᱟ, ᱦᱚᱲ ᱦᱚᱸᱠᱚ ᱵᱟᱡᱟᱣ ᱵᱟᱲᱟᱭᱮᱱᱟ᱾ ᱟᱫᱚ ᱤᱱᱟᱹ ᱢᱚᱡᱽ ᱦᱩᱭᱱᱟ, ᱵᱚᱞᱮ ᱵᱩᱰᱷᱤ ᱠᱚᱫᱚ ᱵᱟᱠᱚ ᱵᱟᱡᱟᱣ ᱠᱟᱱᱟ᱾ ᱤᱱᱟᱹ ᱛᱮ ᱢᱤᱫᱴᱮᱱ ᱢᱚᱡᱽ ᱦᱩᱭᱱᱟ᱾ ᱞᱟᱦᱟ ᱞᱟᱦᱟ ᱧᱤᱨ ᱵᱚᱞᱚ ᱚᱲᱟᱜ ᱨᱮ᱾ ᱦᱳᱭ, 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 ᱦᱳᱭ᱾ ᱟᱨ ᱩᱱᱠᱩ ᱟᱯᱮ ᱠᱩᱲᱤ ᱠᱚᱲᱟ ᱠᱚᱫᱚ ᱯᱮ ᱟᱞᱮ ᱠᱚᱲᱟ ᱠᱚ ᱦᱮᱸᱫᱟᱭᱟ ᱥᱮ᱾ ᱟᱢ ᱛᱮᱢ ᱵᱟᱡᱟᱣ ᱠᱷᱟᱡ ᱤᱧ ᱫᱚ ᱠᱟᱡᱟᱠ ᱨᱟᱜ ᱠᱮᱭᱟ᱾ ᱵᱟᱠᱷᱟᱡ ᱫᱚ ᱵᱟᱭ ᱨᱟᱜ ᱠᱮᱭᱟ᱾ ᱦᱮᱸ? ᱟᱢ ᱦᱚᱸᱢ ᱨᱟᱜ ᱠᱮᱭᱟ ᱡᱟᱹᱱᱤᱡ᱾ ᱦᱮᱸ, ᱵᱟᱠᱷᱟᱡ ᱫᱚ᱾ ᱟᱨᱮ, ᱟᱨᱮ, ᱤᱧ ᱵᱟᱡᱟᱣ ᱠᱮᱭᱟ᱾ ᱴᱷᱤᱠ, ᱴᱷᱤᱠ᱾ ᱚᱱᱟ ᱛᱮᱜᱮ ᱟᱢ ᱠᱮᱣᱟ ᱢᱚᱛᱚ ᱮᱥᱮᱫ ᱠᱟᱜ ᱢᱮ᱾ ᱵᱟᱠᱷᱟᱡ ᱫᱚ᱾ ᱚᱱᱟ ᱫᱚ ᱢᱩ ᱠᱚ ᱢᱚᱪᱟ ᱠᱚ ᱮᱥᱮᱫ ᱠᱟᱜ ᱢᱮ, ᱠᱮᱣᱟ ᱢᱚᱛᱚ ᱮᱥᱮᱫ ᱠᱟᱜ ᱢᱮ᱾ ᱢᱟ, ᱟᱫᱚ ᱵᱟᱝ ᱪᱤᱠᱟᱹᱜᱼᱟ, ᱚᱱᱟ ᱦᱚᱸ ᱢᱤᱫᱴᱮᱱ ᱧᱮᱞ ᱮᱱᱟ ᱯᱮ, ᱦᱟᱝ? ᱦᱮᱸ᱾ ᱪᱮᱫ ᱮᱱᱟ ᱯᱮ, ᱥᱮ ᱪᱮᱫ ᱞᱮᱠᱟ ᱜᱚᱲᱚᱢᱵᱟ? ᱢᱤᱫᱴᱮᱱ ᱚᱱᱟ ᱤᱭᱟᱹ ᱦᱩᱭᱱᱟ, ᱡᱟᱭᱦᱳᱠ᱾ ᱚᱱᱟ ᱵᱟᱹᱦᱩ ᱠᱚᱜᱮ ᱛᱟᱵ ᱦᱤᱡᱩᱜ ᱠᱟᱱᱟ, ᱱᱚᱣᱟ ᱫᱚ ᱥᱮ ᱪᱤᱠᱟ? ᱚᱱᱟ ᱵᱟᱹᱦᱩ ᱠᱚᱜᱮ ᱱᱚᱣᱟ ᱠᱚᱨᱮ ᱛᱟᱵ ᱦᱤᱡᱩᱜ ᱠᱟᱱᱟ, ᱦᱚᱭ ᱫᱟᱜ ᱠᱚᱛᱮ ᱪᱮᱫ ᱠᱚᱪᱚ ᱞᱚᱠᱥᱟᱱ ᱵᱟᱝ, ᱱᱚᱣᱟ ᱫᱚ ᱡᱩᱫᱟᱹᱱᱟᱜ ᱡᱤᱱᱤᱥ ᱠᱟᱱᱟ᱾ ᱱᱚᱣᱟ ᱫᱚ ᱡᱩᱫᱟᱹᱱᱟᱜ ᱡᱤᱱᱤᱥ ᱠᱟᱱᱟ᱾ ᱦᱚᱲᱟᱜ ᱱᱟᱛᱮ ᱯᱟᱪᱷᱮ, ᱱᱟᱛᱮ ᱱᱚᱣᱟ ᱠᱚᱱᱟ ᱨᱮ ᱨᱤᱢᱤᱞ ᱛᱟᱦᱮᱸ ᱠᱟᱱᱟ, ᱚᱠᱟ ᱚᱠᱟ ᱛᱟᱦᱮᱸ ᱠᱟᱱᱟ, ᱟᱹᱪᱩᱨ ᱠᱮᱫᱟ ᱟᱨ ᱦᱟᱱᱛᱮ ᱧᱚᱜ ᱛᱷᱚᱲᱟ ᱚᱱᱟ ᱦᱟᱱᱛᱮ ᱧᱚᱜ ᱮᱱᱟ᱾ ᱢᱤᱫ ᱜᱷᱟᱹᱲᱤ ᱛᱮ, ᱦᱟᱝ? ᱵᱟᱠᱷᱟᱡ ᱫᱚ ᱵᱟᱠᱷᱟᱡ ᱱᱚᱝᱠᱟ ᱠᱟᱱ ᱜᱮᱭᱟ᱾ ᱮᱦᱚᱵ ᱫᱚ ᱱᱚᱛᱮ ᱨᱮᱜᱮ, ᱵᱟᱝ, ᱱᱟᱛᱮ ᱠᱷᱚᱱ ᱫᱚ ᱦᱟᱱᱮ